ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱠᱷᱚᱱ ᱢᱟᱨᱟᱝ ᱠᱷᱚᱵᱚᱨ, ᱡᱟᱦᱟᱸ ᱫᱚ ᱡᱟᱢᱛᱟᱲᱟ ᱨᱮᱱᱟᱜ ᱥᱟᱱᱛᱟᱲ ᱟᱛᱳ ᱠᱚᱨᱮ ᱛᱟᱹᱨᱩᱵ ᱨᱮᱭᱟᱜ ᱵᱚᱛᱚᱨ᱾ ᱵᱚᱛᱚᱨ ᱛᱮ ᱧᱤᱫᱟᱹ ᱱᱟᱯᱟᱭ ᱥᱮᱫ ᱛᱮ ᱵᱟᱝ ᱠᱚ ᱡᱟᱹᱯᱤᱫ ᱮᱫᱟ ᱟᱛᱳ ᱦᱚᱲ᱾ ᱵᱟᱵᱩᱯᱩᱨ ᱟᱨ ᱢᱩᱦᱩᱞᱵᱚᱱᱟ ᱨᱮᱱ ᱟᱛᱳ ᱦᱚᱲ ᱦᱟᱨᱠᱮᱛ ᱨᱮ᱾ ᱱᱤᱛ ᱦᱚᱸ ᱵᱟᱝ ᱠᱚ ᱥᱮᱴᱮᱨ ᱟᱠᱟᱱᱟ ᱵᱚᱱ ᱵᱤᱵᱷᱟᱜᱽ ᱨᱮᱱ ᱚᱫᱷᱤᱠᱟᱨᱤ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱯᱷᱟᱛᱮᱯᱩᱨ ᱯᱨᱚᱠᱷᱚᱸᱰ ᱴᱚᱴᱷᱟ ᱨᱮᱭᱟᱜ ᱵᱚᱵᱰᱤ ᱯᱚᱧᱪᱟᱭᱮᱛ ᱨᱮ ᱢᱮᱱᱟᱜ ᱟᱠᱟᱫ ᱵᱟᱵᱩᱯᱩᱨ ᱟᱨ ᱢᱩᱦᱩᱞᱵᱚᱱᱟ ᱟᱛᱳ ᱨᱮᱱ ᱥᱟᱱᱛᱟᱲ ᱦᱚᱲ ᱠᱚ ᱱᱟᱯᱟᱭ ᱥᱟᱺᱦᱤᱡ ᱛᱮ ᱧᱤᱫᱟᱹ ᱵᱟᱝ ᱠᱚ ᱡᱟᱹᱯᱤᱫ ᱫᱟᱲᱮᱭᱟᱜ ᱠᱟᱱᱟ᱾ ᱟᱛᱳ ᱨᱮᱱ ᱦᱚᱲ ᱠᱚᱣᱟᱜ ᱫᱟᱹᱵᱤ ᱢᱮᱱᱟᱜ ᱟᱠᱟᱫ ᱡᱮ ᱱᱚᱣᱟ ᱵᱟᱱᱟᱨ ᱥᱟᱱᱛᱟᱲ ᱟᱛᱳ ᱛᱟᱞᱟᱨᱮ ᱡᱟᱦᱟᱸ ᱵᱤᱨ ᱢᱮᱱᱟᱜᱼᱟ, ᱱᱚᱣᱟ ᱵᱤᱨ ᱨᱮ ᱛᱟᱹᱨᱩᱵ ᱮ ᱧᱮᱞ ᱧᱟᱢ ᱟᱠᱟᱱᱟᱭ᱾ ᱟᱨ ᱱᱚᱣᱟ ᱛᱟᱹᱨᱩᱵ ᱧᱮᱞ ᱜᱷᱚᱴᱚᱱ ᱤᱫᱤ ᱠᱟᱛᱮ ᱢᱤᱫᱴᱟᱝ ᱵᱷᱤᱰᱤᱭᱳ ᱟᱯᱮ ᱯᱮ ᱧᱮᱞᱮᱫ ᱠᱟᱱᱟ, ᱡᱟᱦᱟᱸ ᱱᱤᱛ ᱵᱷᱟᱭᱨᱟᱞ ᱟᱠᱟᱱᱟ ᱚᱱᱟ ᱴᱚᱴᱷᱟ ᱨᱮ᱾ ᱦᱚᱲ ᱠᱚᱣᱟᱜ ᱞᱟᱹᱭ ᱠᱟᱱᱟ ᱡᱮ ᱱᱚᱣᱟ ᱡᱟᱦᱟᱸ ᱵᱤᱨ ᱛᱟᱞᱟᱨᱮ ᱵᱟᱹᱭᱦᱟᱹᱲ ᱠᱚ ᱢᱮᱱᱟᱜᱼᱟ, ᱱᱚᱣᱟ ᱵᱟᱹᱭᱦᱟᱹᱲ ᱨᱮ ᱱᱤᱛ ᱦᱚᱸ ᱵᱤᱞᱤ ᱦᱩᱲᱩ ᱠᱚ ᱢᱮᱱᱟᱜᱼᱟ᱾ ᱟᱨ ᱱᱚᱣᱟ ᱵᱤᱞᱤ ᱦᱩᱲᱩ ᱠᱚ ᱜᱮᱫ ᱞᱟᱹᱜᱤᱫ ᱛᱮᱦᱚᱸ ᱟᱠᱚ ᱟᱹᱰᱤ ᱵᱚᱛᱚᱨ ᱠᱚ ᱵᱩᱡᱷᱟᱹᱣ ᱫᱟ ᱡᱮ ᱯᱟᱞᱮ ᱠᱷᱟᱱ ᱛᱟᱹᱨᱩᱵ ᱮ ᱩᱰᱩᱠ ᱮᱢᱟᱱ ᱞᱮᱱᱠᱷᱟᱱ ᱟᱞᱮ ᱫᱚ ᱟᱹᱰᱤ ᱦᱟᱨᱠᱮᱛ ᱞᱮ ᱯᱟᱲᱟᱜᱼᱟ᱾ ᱪᱮᱫ ᱞᱟᱹᱭ ᱠᱟᱱ ᱛᱟᱠᱚᱣᱟ ᱚᱱᱟ ᱴᱚᱴᱷᱟ ᱨᱮᱱ ᱦᱚᱲ ᱠᱚᱣᱟᱜ, ᱟᱸᱡᱚᱢ ᱯᱮ᱾ ᱥᱚᱢᱚᱥᱥᱟ ᱫᱚ ᱱᱚᱜᱼᱚᱭ ᱱᱚᱰᱮ ᱛᱟᱹᱨᱩᱵ ᱮ ᱠᱤᱪᱷᱩ ᱫᱤᱱ ᱠᱷᱚᱱ ᱪᱤᱠᱟ ᱪᱚᱭ ᱦᱮᱡ ᱟᱠᱟᱱ, ᱵᱟᱞᱮ ᱵᱩᱡᱽ ᱫᱟᱲᱮ ᱟᱠᱟᱫ ᱛᱟᱦᱮᱱᱟ ᱞᱟᱦᱟ ᱫᱚ᱾ ᱟᱫᱚ ᱜᱟᱹᱭ ᱰᱟᱝᱨᱟ ᱠᱚ ᱵᱟᱨ ᱫᱤᱱ ᱠᱚ ᱵᱚᱛᱚᱨ ᱮᱱᱟ, ᱮᱱ ᱦᱤᱞᱳᱜ ᱠᱷᱚᱱ ᱜᱮᱞᱮ ᱵᱩᱡᱽ ᱠᱮᱫᱟ᱾ ᱟᱫᱚ ᱪᱤᱠᱟ ᱪᱚ ᱯᱩᱨᱟᱹ ᱠᱚ ᱵᱷᱤᱲᱠᱟᱹᱣ ᱮᱱ ᱠᱷᱟᱱ ᱜᱟᱹᱭ ᱰᱟᱝᱨᱟ ᱫᱚ ᱵᱟᱠᱚ ᱵᱚᱞᱚᱜ ᱠᱟᱱᱟ᱾ ᱟᱫᱚ ᱚᱱᱠᱟ ᱜᱮ ᱟᱭᱢᱟ ᱦᱚᱲ ᱵᱟᱠᱚ ᱯᱟᱹᱛᱭᱟᱹᱜ ᱠᱟᱱ ᱛᱟᱦᱮᱱᱟ᱾ ᱟᱫᱚ ᱱᱚᱣᱟ ᱠᱚᱨᱮ ᱢᱤᱫ ᱫᱤᱱ ᱞᱮ ᱥᱤᱭᱮᱫ ᱠᱟᱱ ᱛᱟᱦᱮᱱᱟ, ᱴᱨᱟᱠᱴᱟᱨ ᱛᱮ ᱥᱤ ᱠᱟᱛᱮ ᱵᱮᱞᱟ ᱧᱩ ᱦᱟᱹᱥᱩᱨ ᱡᱚᱠᱷᱮᱡ ᱵᱚᱞᱮ, ᱟᱫᱚ ᱱᱚᱜᱼᱚᱭ ᱛᱮᱨᱮ ᱚᱱᱟ ᱥᱤᱨ ᱵᱩᱴᱟᱹ ᱴᱷᱮᱱ ᱚᱸᱰᱮ ᱛᱩᱫ ᱮᱱᱟ᱾ ᱟᱫᱚ ᱚᱱᱛᱮ ᱠᱷᱚᱱ ᱴᱨᱟᱠᱴᱟᱨ ᱵᱟᱞᱟᱭ ᱢᱮᱱᱫᱟ, "ᱛᱚᱵᱮ ᱦᱮᱡ ᱞᱮᱱ ᱥᱮ ᱪᱮᱫ ᱞᱮᱠᱟᱱᱟ?" ᱛᱚᱠᱷᱚᱱ ᱧᱮᱞ ᱠᱟᱱ ᱥᱟᱞᱟ ᱠᱟᱛᱮ ᱞᱮ ᱛᱟᱹᱨᱩᱵ ᱠᱟᱱᱟ᱾ ᱟᱫᱚ ᱢᱤᱫ ᱜᱷᱟᱹᱲᱤ ᱫᱚ ᱛᱤᱸᱜᱩ ᱟᱠᱟᱱ ᱛᱟᱦᱮᱱᱟ, ᱛᱤᱸᱜᱩ ᱠᱟᱛᱮ ᱟᱫᱚ ᱪᱟᱞᱟᱣ ᱮᱱ ᱠᱷᱟᱡ ᱞᱮ ᱟᱫᱚ ᱵᱩᱨᱩᱢ ᱮᱱᱟᱭ᱾ ᱵᱩᱨᱩᱢ ᱠᱟᱛᱮ ᱠᱷᱟᱡ ᱫᱚ ᱢᱤᱫ ᱜᱷᱟᱹᱲᱤ ᱵᱟᱫ ᱫᱚᱞᱮ ᱥᱟᱭᱤᱰ ᱮᱱᱟ᱾ ᱟᱫᱚ ᱮᱱ ᱦᱤᱞᱳᱜ ᱠᱷᱚᱡ ᱜᱮ ᱯᱩᱨᱟᱹ ᱵᱚᱛᱚᱨ ᱫᱚ ᱤᱭᱟᱹᱭᱮᱱᱟ᱾ ᱟᱫᱚ ᱟᱹᱰᱤ ᱠᱟᱡᱟᱠ ᱞᱮ ᱵᱚᱛᱚᱨ ᱮᱱᱟ, ᱱᱚᱛᱮ ᱵᱟᱞᱮ ᱦᱮᱡ ᱫᱟᱲᱮᱭᱟᱜ ᱠᱟᱱᱟ᱾ ᱱᱚᱜᱼᱚᱭ ᱱᱚᱣᱟ ᱠᱚᱦᱚᱸ ᱮᱨ ᱠᱟᱜ ᱜᱮᱞᱮ ᱛᱩᱲᱤ, ᱚᱱᱟ ᱠᱚᱦᱚᱸ ᱵᱟᱞᱮ ᱤᱭᱟᱹ ᱫᱟᱲᱮᱭᱟᱜ ᱠᱟᱱᱟ, ᱥᱤᱭᱟᱹ ᱫᱟᱲᱮᱭᱟᱜ ᱠᱟᱱᱟ᱾ ᱱᱚᱣᱟ ᱠᱚ ᱨᱚᱦᱚᱲᱚᱜ ᱠᱟᱱᱟ ᱟᱨ ᱵᱚᱛᱚᱨ ᱟᱹᱰᱤ ᱠᱟᱡᱟᱠ ᱟᱹᱭᱠᱟᱹᱜ ᱠᱟᱱᱟ᱾ ᱦᱩᱲᱩ ᱠᱚᱦᱚᱸ ᱵᱟᱞᱮ ᱥᱟᱢᱴᱟᱣ ᱫᱟᱲᱮᱭᱟᱜ ᱠᱟᱱᱟ᱾ ᱱᱚᱜᱼᱚ ᱱᱚᱝᱠᱟᱛᱮ ᱯᱩᱲᱤ ᱵᱷᱟᱥᱟ ᱢᱮᱱᱟᱜ ᱜᱮᱭᱟ, ᱜᱟᱫᱟ ᱦᱚᱸᱞᱮ ᱜᱟᱫᱟᱣ ᱟᱠᱟᱫ ᱜᱮᱭᱟ, ᱥᱟᱱᱟᱢ ᱢᱮᱱᱟᱜ ᱜᱮᱭᱟ᱾ ᱟᱨ ᱜᱟᱹᱭ ᱰᱟᱝᱨᱟ ᱱᱚᱛᱮ ᱵᱚᱛᱚᱨ ᱛᱮ ᱵᱟᱞᱮ ᱟᱹᱜᱩᱭᱮᱫ ᱠᱚᱛᱮ ᱵᱚᱛᱚᱨ ᱟᱹᱭᱠᱟᱹᱜ ᱠᱟᱱᱟ, ᱜᱤᱫᱽᱨᱟᱹ ᱠᱚ ᱵᱚᱛᱚᱨᱚᱜ ᱠᱟᱱᱟ ᱠᱚ, ᱟᱨ ᱜᱟᱹᱭ ᱰᱟᱝᱨᱟ ᱦᱚᱸᱠᱚ ᱵᱚᱛᱚᱨᱚᱜ ᱠᱟᱱ ᱜᱮᱭᱟ, ᱵᱟᱠᱚ ᱵᱚᱞᱚᱜ ᱠᱟᱱᱟ, ᱵᱷᱤᱲᱠᱟᱹᱣ ᱮᱱᱟ ᱠᱚ ᱥᱮ᱾ ᱟᱫᱚ ᱚᱱᱟ ᱟᱹᱭᱠᱟᱹᱛᱮ ᱟᱹᱰᱤ ᱢᱩᱥᱠᱤᱞ ᱞᱮ ᱟᱹᱭᱠᱟᱹᱣ ᱮᱫᱟ᱾ ᱟᱫᱚ ᱱᱤᱛᱚᱜ ᱪᱮᱫ ᱪᱚ ᱵᱩᱫᱽᱫᱷᱤ ᱦᱩᱭᱩᱜ, ᱡᱟᱦᱟᱸ ᱞᱮᱠᱟᱛᱮ ᱱᱩᱭ ᱫᱚ ᱠᱚ ᱤᱫᱤ ᱞᱟᱭ ᱠᱷᱟᱡ ᱫᱚ ᱟᱹᱰᱤ ᱵᱟᱛᱨᱟᱣ ᱠᱚᱜᱼᱟ᱾ ᱱᱩᱭ ᱫᱚ ᱢᱟᱱᱮ ᱟᱯᱮᱭᱟᱜ ᱢᱮᱱ ᱫᱚ ᱵᱚᱞᱮ ᱱᱩᱭ ᱠᱚ ᱤᱫᱤ ᱞᱟᱭ ᱠᱷᱟᱡ ᱜᱮ? ᱦᱮᱸ, ᱤᱫᱤ ᱞᱟᱭ ᱠᱷᱟᱡ ᱠᱚ, ᱱᱚᱸᱰᱮ ᱠᱷᱚᱡ ᱠᱚ ᱡᱟᱦᱟᱸ ᱥᱮᱫ ᱠᱚ ᱤᱫᱤ ᱞᱟᱭ ᱠᱷᱟᱡ ᱜᱮ ᱵᱷᱟᱞᱮ, ᱵᱟᱠᱷᱟᱡ ᱟᱞᱮ ᱫᱚ ᱵᱚᱱ ᱵᱤᱵᱷᱟᱜᱽ ᱵᱚᱞᱮ ᱡᱟᱦᱟᱸᱭ ᱨᱮᱧᱡᱟᱨ ᱵᱟᱞᱟ ᱠᱚ ᱤᱫᱤ ᱞᱟᱭ ᱠᱷᱟᱡ ᱜᱮ ᱵᱷᱟᱞᱮᱭᱟ, ᱵᱟᱠᱷᱟᱡ ᱫᱚ ᱟᱞᱮ ᱢᱩᱥᱠᱤᱞᱚᱜ ᱠᱟᱱᱟᱞᱮ, ᱟᱹᱰᱤ ᱢᱩᱥᱠᱤᱞ ᱞᱮ ᱯᱟᱲᱟᱣ ᱠᱟᱱᱟ ᱱᱤᱛᱚᱜ᱾ ᱟᱨ ᱵᱚᱛᱚᱨ ᱛᱮ ᱱᱚᱛᱮ ᱵᱟᱞᱮ ᱦᱮᱡ ᱫᱟᱲᱮᱭᱟᱜ ᱠᱟᱱᱟ, ᱟᱹᱰᱤ ᱠᱚᱥᱴᱚ, ᱧᱤᱫᱟᱹ ᱧᱩᱛ ᱦᱚᱸ ᱢᱩᱥᱠᱤᱞᱚᱜ ᱠᱟᱱᱟᱞᱮ, ᱯᱩᱨᱟᱹ ᱵᱚᱛᱚᱨ ᱟᱹᱭᱠᱟᱹᱜ ᱠᱟᱱᱟ ᱟᱹᱰᱤ ᱠᱟᱡᱟᱠ᱾ ᱦᱮᱸ, ᱵᱟᱞᱮ ᱵᱩᱡᱽ ᱫᱟᱲᱮᱭᱟᱜ ᱠᱟᱱᱟ᱾ ᱞᱟᱦᱟ ᱫᱚᱞᱮ, ᱟᱞᱮ ᱫᱚ ᱢᱮᱱᱫᱟᱞᱮ ᱢᱤᱪᱷᱟᱹ ᱜᱮᱠᱚ ᱢᱮᱱᱫᱟ, ᱢᱤᱪᱷᱟᱹ ᱜᱮᱠᱚ ᱢᱮᱱᱫᱟ᱾ ᱛᱟᱭᱱᱚᱢ ᱛᱮ ᱧᱮᱞ ᱵᱟᱲᱟ ᱦᱩᱭᱮᱱ ᱠᱷᱟᱡ ᱫᱚ, ᱟᱭᱢᱟ ᱦᱚᱲ ᱠᱚ ᱧᱮᱞ ᱵᱟᱲᱟ ᱠᱮᱫᱮ ᱠᱷᱟᱡ ᱫᱚ, ᱤᱱᱟᱹ ᱠᱷᱚᱡ ᱟᱹᱰᱤ ᱡᱳᱨ ᱵᱚᱛᱚᱨ ᱟᱹᱭᱠᱟᱹᱜ ᱠᱟᱱᱟ᱾ ᱚᱱᱟᱛᱮ ᱦᱩᱲᱩ ᱜᱮᱫ ᱠᱚᱦᱚᱸ ᱠᱚᱥᱴᱚ, ᱟᱹᱰᱤ ᱢᱩᱥᱠᱤᱞ᱾ ᱟᱫᱚ ᱡᱟᱦᱟᱸ ᱞᱮᱠᱟ ᱛᱮᱠᱚ ᱤᱫᱤ ᱞᱮ ᱠᱷᱟᱡ ᱜᱮ ᱴᱷᱤᱠ ᱫᱚ ᱴᱷᱤᱠ ᱠᱚᱜᱼᱟ ᱵᱚᱞᱮ᱾ ᱧᱩᱛᱩᱢ ᱫᱚ? ᱱᱚᱣᱟ ᱡᱟᱦᱟᱸ ᱵᱟᱱᱟᱨ ᱥᱟᱱᱛᱟᱲ ᱟᱹᱛᱩ ᱛᱟᱞᱟᱨᱮ ᱱᱚᱣᱟ ᱡᱟᱦᱟᱸ ᱵᱤᱨ ᱥᱟᱶᱛᱮ ᱵᱟᱹᱭᱦᱟᱹᱲ ᱠᱚ ᱢᱮᱱᱟᱜᱼᱟ, ᱱᱚᱣᱟ ᱵᱟᱹᱭᱦᱟᱹᱲ ᱨᱮ ᱟᱹᱰᱤ ᱜᱟᱱ ᱦᱩᱲᱩ ᱦᱚᱸ ᱢᱮᱱᱟᱜᱼᱟ, ᱢᱮᱱᱠᱷᱟᱱ ᱦᱚᱲ ᱵᱚᱛᱚᱨ ᱡᱟᱞᱟᱛᱮ ᱱᱟᱯᱟᱭ ᱥᱮᱫ ᱛᱮ ᱚᱱᱟ ᱠᱚ ᱴᱚᱴᱷᱟ ᱨᱮ ᱦᱩᱲᱩ ᱜᱮᱫ ᱦᱚᱸ ᱵᱟᱝ ᱠᱚ ᱪᱟᱞᱟᱣ ᱫᱟᱲᱮᱭᱟᱜ ᱠᱟᱱᱟ᱾ ᱡᱟᱦᱟᱸ ᱱᱚᱣᱟ ᱟᱸᱡᱚᱢ ᱧᱟᱢ ᱠᱟᱱ ᱠᱤ ᱡᱟᱦᱟᱸ ᱵᱟᱹᱵᱩᱰᱤ ᱟᱨ ᱱᱚᱣᱟ ᱢᱩᱦᱩᱞᱵᱚᱱᱟ ᱟᱹᱛᱩ ᱛᱟᱞᱟᱨᱮ ᱡᱟᱦᱟᱸ ᱢᱤᱫᱴᱮᱱ ᱵᱤᱨ ᱢᱮᱱᱟᱜᱼᱟ, ᱱᱚᱰᱮ ᱠᱚ ᱞᱟᱹᱭ ᱫᱟ ᱠᱤ ᱟᱹᱰᱤ ᱢᱟᱨᱟᱝ ᱦᱟᱸᱜ ᱛᱟᱹᱨᱩᱵ ᱢᱮᱱᱟᱜᱼᱟ, ᱱᱚᱣᱟ ᱛᱤᱱᱟᱹᱜ ᱥᱟᱹᱨᱤᱭᱟᱜ ᱠᱟᱱᱟ? ᱥᱟᱹᱨᱤ ᱫᱚ ᱥᱟᱹᱨᱤ ᱜᱮᱭᱟ᱾ ᱛᱮᱦᱮᱧ ᱦᱩᱭᱩᱜ ᱠᱟᱱᱟ 15 ᱫᱤᱱ ᱜᱟᱱ ᱞᱟᱜᱽ ᱵᱷᱟᱜᱽ ᱱᱚᱣᱟ ᱠᱚᱨᱮ ᱦᱚᱲ ᱵᱚᱛᱚᱨ ᱛᱮ ᱵᱟᱠᱚ ᱦᱮᱡ ᱫᱟᱲᱮᱭᱟᱜ ᱠᱟᱱᱟ᱾ ᱦᱩᱲᱩ ᱜᱮᱫ ᱦᱚᱸ ᱟᱹᱰᱤ ᱤᱭᱟᱹ, ᱰᱮᱞᱤ ᱟᱹᱭᱩᱵ ᱵᱮᱞᱟ ᱩᱰᱩᱠᱚᱜ ᱠᱟᱱᱟ᱾ ᱟᱫᱚ ᱠᱚ ᱧᱮᱞ ᱛᱤᱭᱳᱜ ᱠᱟᱫᱮᱭᱟ ᱥᱮ ᱟᱯᱷᱣᱟ ᱞᱮᱠᱟ ᱠᱚ? ᱧᱮᱞ ᱛᱤᱭᱳᱜ ᱠᱟᱫᱮᱭᱟ ᱠᱚ᱾ ᱟᱨ ᱱᱚᱣᱟ ᱤᱱᱟᱹᱛᱮ ᱪᱮᱫ ᱡᱟᱦᱟᱱᱟᱜ ᱵᱤᱵᱷᱟᱜᱽ ᱥᱮᱫ ᱠᱷᱚᱱ ᱠᱟᱨᱣᱟᱭ ᱡᱟᱦᱟᱸ ᱵᱟᱝ ᱦᱩᱭ ᱠᱟᱱᱟ? ᱱᱤᱛ ᱫᱷᱟᱹᱵᱤᱡ ᱛᱚ ᱪᱮᱫ ᱜᱮ ᱚᱱᱠᱟ ᱵᱟᱝ ᱦᱩᱭ ᱠᱟᱱᱟ᱾ ᱵᱚᱱ ᱵᱤᱵᱷᱟᱜᱽ ᱨᱮᱱ ᱴᱤᱢ ᱦᱚᱸ ᱢᱤᱫ ᱫᱷᱟᱣ ᱦᱚᱸ ᱵᱟᱠᱚ ᱦᱮᱡ ᱠᱟᱱᱟ᱾ ᱛᱤᱱᱟᱹᱜ ᱵᱚᱛᱚᱨ ᱯᱮ ᱟᱹᱭᱠᱟᱹᱣ ᱮᱫᱟ ᱱᱚᱰᱮ? ᱵᱚᱛᱚᱨ ᱢᱚᱛᱞᱚᱵ ᱱᱚᱣᱟ ᱠᱚᱨᱮ ᱚᱠᱚᱭ ᱦᱩᱲᱩ ᱜᱮᱫ ᱫᱷᱟᱹᱵᱤᱡ ᱵᱟᱠᱚ ᱦᱤᱡᱩᱜ ᱠᱟᱱᱟ᱾ ᱧᱮᱞᱮᱫ ᱜᱮᱭᱟᱢ ᱛᱚ ᱱᱚᱣᱟ ᱜᱟᱞᱵᱟᱞ ᱨᱮ ᱛᱤᱱᱟᱹᱜ ᱦᱩᱲᱩ ᱵᱟᱠᱚ ᱜᱮᱫ ᱠᱟᱫᱟ᱾ ᱟᱛᱳ ᱨᱮᱱ ᱦᱚᱲ ᱠᱚ ᱞᱟᱹᱭ ᱮᱫᱟ ᱡᱮ ᱯᱟᱨᱚᱢᱮᱱ 15 ᱫᱤᱱ ᱟᱨ ᱡᱟᱦᱟᱸᱭ ᱫᱚᱠᱚ ᱞᱟᱹᱭ ᱮᱫᱟ 7 ᱫᱤᱱ ᱠᱷᱚᱱ ᱱᱩᱭ ᱛᱟᱹᱨᱩᱵ ᱱᱚᱣᱟ ᱵᱤᱨ ᱨᱮᱜᱮ ᱢᱮᱱᱟᱭᱟ, ᱢᱮᱱᱠᱷᱟᱱ ᱱᱤᱛ ᱦᱟᱹᱵᱤᱡ ᱛᱮ ᱵᱚᱱᱚ ᱵᱤᱵᱷᱟᱜᱽ ᱠᱷᱚᱱ ᱡᱟᱦᱟᱸᱭ ᱟᱹᱢᱟᱹᱞᱤᱭᱟᱹ ᱵᱟᱝ ᱠᱚ ᱦᱮᱡ ᱟᱠᱟᱱᱟ᱾ ᱯᱷᱚᱨᱮᱥᱴ ᱰᱤᱯᱟᱨᱴᱢᱮᱱᱴ ᱠᱷᱚᱱ ᱡᱩᱫᱤ ᱟᱹᱢᱟᱹᱞᱤᱭᱟᱹ ᱠᱚ ᱦᱮᱡ ᱠᱚᱜᱼᱟ, ᱮᱸᱰᱮᱠᱷᱟᱱ ᱱᱩᱭ ᱛᱟᱹᱨᱩᱵ ᱠᱚ ᱥᱟᱵ ᱤᱫᱤ ᱠᱮᱭᱟ ᱢᱮᱱᱛᱮ ᱟᱛᱳ ᱨᱮᱱ ᱦᱚᱲ ᱠᱚᱣᱟᱜ ᱫᱟᱹᱵᱤ᱾ ᱡᱟᱦᱟᱸ ᱟᱸᱡᱚᱢ ᱧᱟᱢᱚᱜ ᱠᱟᱱᱟ, ᱡᱟᱦᱟᱸ ᱵᱟᱹᱵᱩᱰᱤ, ᱱᱚᱰᱮ ᱡᱟᱦᱟᱸ ᱟᱸᱡᱚᱢ ᱧᱟᱢᱚᱜ ᱠᱟᱱᱟ ᱠᱤ ᱛᱟᱹᱨᱩᱵ ᱮ ᱦᱮᱡ ᱟᱠᱟᱱᱟ, ᱱᱚᱣᱟ ᱛᱤᱱᱟᱹᱜ ᱥᱟᱹᱨᱤᱭᱟᱜ ᱠᱟᱱᱟ? ᱱᱚᱣᱟ ᱫᱚ ᱱᱚᱜᱼᱚᱭ ᱥᱩᱨ ᱧᱚᱜ ᱜᱮᱭᱟ, ᱵᱟᱹᱭᱦᱟᱹᱲ ᱚᱱᱟ ᱥᱟ᱾ ᱟᱫᱚ ᱚᱸᱰᱮ ᱵᱤᱨ ᱨᱮ ᱛᱟᱹᱨᱩᱵ ᱠᱚ ᱢᱮᱱᱟᱭᱟ, ᱧᱮᱞ ᱠᱟᱫᱮᱭᱟ ᱠᱚ ᱡᱚᱛᱚ ᱠᱚᱛᱮ ᱜᱮ, ᱟᱨ ᱥᱟᱹᱨᱤ ᱠᱟᱱ ᱜᱮᱭᱟ ᱠᱚ, ᱯᱷᱳᱴᱳ ᱵᱟᱲᱟ ᱠᱟᱫᱮᱭᱟ ᱠᱚ, ᱞᱮ ᱧᱮᱞ ᱠᱟᱫᱮᱭᱟ᱾ ᱟᱫᱚ ᱩᱱᱤ ᱧᱮᱞ ᱛᱮᱫᱚ ᱟᱞᱮ ᱫᱚ ᱚᱥᱩᱵᱤᱫᱷᱟ ᱞᱮ ᱟᱹᱭᱠᱟᱹᱣ ᱫᱟ᱾ ᱪᱮᱫ, ᱪᱟᱞᱟᱜ ᱠᱟᱱ ᱜᱮᱭᱟ ᱠᱚ ᱚᱱᱛᱮ ᱥᱮ? ᱦᱮᱸ, ᱟᱫᱚ ᱵᱚᱛᱚᱨ ᱛᱮᱫᱚ ᱞᱮ ᱪᱟᱞᱟᱜ ᱠᱟᱱ ᱛᱟᱦᱮᱸᱫ ᱞᱟᱦᱟ ᱛᱮᱫᱚ᱾ ᱟᱫᱚ ᱱᱤᱛᱚᱜ ᱫᱚ ᱢᱟᱱ ᱞᱤᱭᱟ ᱠᱤ ᱩᱱᱤᱭᱟᱜ ᱚᱱᱟ ᱤᱭᱟᱹ ᱟᱸᱡᱚᱢ ᱠᱟᱛᱮ ᱫᱚ ᱟᱫᱚ ᱵᱟᱞᱮ ᱥᱮᱱ ᱫᱟᱲᱮᱭᱟᱜ ᱠᱟᱱᱟ᱾ ᱛᱤᱱᱟᱹᱜ ᱫᱤᱱ ᱠᱷᱚᱱ ᱱᱚᱝᱠᱟ ᱯᱮ ᱟᱸᱡᱚᱢ ᱠᱟᱫᱟ ᱥᱮ ᱯᱮ ᱧᱮᱞ ᱠᱟᱫᱮᱭᱟ? ᱦᱮᱸ, ᱱᱚᱣᱟ ᱫᱚ ᱠᱟᱨᱤᱵ ᱢᱤᱫ ᱥᱚᱯᱛᱟᱦ ᱦᱩᱭᱱᱟ᱾ ᱱᱤᱛᱚᱜ ᱩᱱᱠᱩ ᱵᱤᱵᱷᱟᱜᱽ ᱥᱮᱫ ᱠᱷᱚᱱ ᱵᱟᱠᱚ ᱦᱮᱡ ᱟᱠᱟᱱᱟ? ᱵᱟᱠᱚ ᱦᱮᱡ ᱟᱠᱟᱱᱟ, ᱵᱟᱠᱚ ᱦᱮᱡ ᱟᱠᱟᱱᱟ᱾ ᱟᱫᱚ ᱚᱱᱟ ᱯᱟᱥᱮ ᱛᱮᱠᱚ ᱦᱮᱡ ᱟᱠᱟᱱᱟ, ᱚᱱᱟ ᱫᱚ ᱵᱟᱞᱮ ᱵᱟᱰᱟᱭ ᱫᱟᱲᱮᱭᱟᱜ ᱠᱟᱱᱟ᱾ ᱠᱤᱱᱛᱩ ᱟᱞᱮ ᱠᱩᱞᱦᱤ ᱛᱮᱫᱚ ᱵᱟᱠᱚ ᱦᱮᱡᱼᱟ᱾ ᱪᱮᱫ ᱯᱮ ᱢᱟᱝ ᱫᱟ ᱟᱯᱮ ᱵᱤᱵᱷᱟᱜᱽ ᱥᱮᱫ ᱠᱷᱚᱱ? ᱵᱤᱵᱷᱟᱜᱽ ᱥᱮᱫ ᱠᱷᱚᱱ ᱢᱟᱝ ᱫᱚ ᱟᱞᱮᱭᱟᱜ ᱫᱚ ᱡᱟᱛᱮ ᱨᱮ ᱩᱱᱤ ᱡᱩᱫᱤ ᱤᱭᱟᱹ ᱞᱮ ᱠᱷᱟᱡ ᱫᱚ ᱟᱞᱮᱭᱟᱜ ᱫᱚ ᱵᱚᱛᱚᱨ ᱪᱟᱵᱟᱜ ᱛᱟᱞᱮᱭᱟ᱾ ᱤᱱᱟᱹᱜᱮ᱾ ᱟᱫᱚ ᱚᱱᱛᱮ ᱜᱟᱹᱭ ᱰᱟᱝᱨᱟ ᱦᱚᱸ ᱤᱫᱤ ᱠᱚᱛᱮ ᱚᱥᱩᱵᱤᱫᱷᱟ ᱢᱮᱱᱟᱜ ᱛᱟᱞᱮᱭᱟ᱾ ᱱᱤᱭᱟᱹᱜᱮ ᱟᱞᱮᱭᱟᱜ ᱫᱚ ᱢᱟᱝ ᱫᱚ᱾ ᱟᱫᱚ ᱩᱱᱤ ᱤᱭᱟᱹ ᱞᱮᱠᱷᱟᱡ ᱫᱚ ᱟᱞᱮᱭᱟᱜ ᱫᱚ ᱟᱹᱰᱤ ᱱᱟᱯᱟᱭ ᱜᱮ ᱛᱟᱦᱮᱸ ᱠᱚᱜᱼᱟ ᱞᱮ᱾ ᱱᱚᱣᱟ ᱥᱟᱶ ᱥᱟᱶᱛᱮ ᱟᱛᱳ ᱨᱮᱱ ᱦᱚᱲ ᱠᱚᱣᱟᱜ ᱱᱚᱣᱟ ᱦᱚᱸ ᱞᱟᱹᱭ ᱠᱟᱱ ᱛᱟᱠᱚᱣᱟ ᱡᱮ ᱱᱩᱭ ᱛᱟᱹᱨᱩᱵ ᱜᱮ ᱢᱤᱫᱴᱟᱝ ᱵᱷᱤᱰᱤ ᱥᱟᱶᱛᱮ ᱠᱤᱪᱷᱩ ᱜᱟᱱ ᱡᱟᱱᱣᱟᱨ ᱮ ᱡᱚᱢ ᱠᱟᱜ ᱠᱚᱣᱟᱭ ᱢᱮᱱᱛᱮ ᱞᱟᱹᱭ ᱫᱟᱠᱚ ᱟᱛᱳ ᱦᱚᱲ᱾ ᱡᱟᱦᱟᱸ ᱱᱚᱣᱟ ᱠᱚ ᱞᱟᱹᱭ ᱟᱸᱡᱚᱢᱟᱫ ᱵᱚᱱ ᱠᱤ ᱱᱚᱰᱮᱱ ᱠᱚ ᱥᱛᱷᱟᱱᱤᱭᱚ ᱦᱚᱲ ᱡᱟᱦᱟᱸ ᱠᱚ ᱞᱟᱹᱭ ᱟᱸᱡᱚᱢᱟᱫ ᱵᱚᱱ ᱠᱤ ᱱᱚᱰᱮ ᱢᱩᱦᱩᱞᱵᱚᱱ ᱟᱨ ᱱᱚᱣᱟ ᱵᱟᱹᱵᱩᱰᱤ ᱵᱤᱪ ᱨᱮ ᱡᱟᱦᱟᱸ ᱵᱤᱨ ᱢᱮᱱᱟᱜ, ᱱᱚᱣᱟ ᱛᱟᱞᱟᱨᱮ ᱡᱟᱦᱟᱸ ᱫᱚ ᱡᱟᱦᱟᱸ ᱛᱟᱹᱨᱩᱵ ᱱᱤᱭᱟᱹ ᱥᱤᱱᱥᱤᱱᱟ ᱤᱭᱟᱹᱛᱮ ᱡᱟᱦᱟᱸ ᱱᱤᱛᱚᱜ ᱟᱹᱰᱤ ᱠᱚᱥᱴᱚ ᱨᱮ ᱢᱮᱱᱟᱜ ᱠᱚᱣᱟ, ᱪᱮᱫᱟᱜ ᱥᱮ ᱱᱚᱰᱮ ᱱᱤᱛᱚᱜ ᱟᱜᱷᱟᱲ ᱵᱚᱸᱜᱟ ᱫᱤᱱ ᱠᱟᱱᱟ, ᱵᱟᱲᱟᱭ ᱜᱮᱭᱟᱵᱚᱱ ᱱᱤᱛᱚᱜ ᱪᱟᱥᱟ ᱫᱤᱱ ᱠᱟᱱᱟ᱾ ᱱᱤᱛᱚᱜ ᱦᱚᱲ ᱦᱩᱲᱩ ᱠᱚ ᱥᱟᱢᱴᱟᱣ ᱮᱫᱟ, ᱱᱚᱰᱮ ᱱᱤᱛᱚᱜ ᱛᱩᱲᱤ ᱠᱚ ᱮᱨᱟ, ᱜᱩᱦᱩᱢ ᱠᱚ ᱮᱨᱟ, ᱥᱮ ᱮᱢᱟᱱ ᱮᱢᱟᱱ ᱥᱚᱵᱽᱡᱤ ᱠᱚᱠᱚ ᱞᱟᱜᱟᱣᱟ᱾ ᱟᱨ ᱱᱩᱠᱩᱣᱟᱜ ᱢᱮᱱ ᱠᱟᱱᱟ ᱠᱤ ᱱᱚᱰᱮ ᱡᱟᱦᱟᱸ ᱵᱤᱨ ᱞᱮ ᱪᱟᱞᱟᱜ ᱠᱟᱱ ᱠᱷᱟᱡ ᱜᱮ ᱱᱚᱰᱮ ᱞᱮ ᱧᱮᱞ ᱧᱟᱢᱮ ᱠᱟᱱᱟ ᱛᱟᱹᱨᱩᱵ᱾ ᱟᱨ ᱱᱚᱣᱟ ᱤᱭᱟᱹᱛᱮ ᱟᱹᱰᱤ ᱠᱚᱥᱴᱚ ᱨᱮ ᱢᱮᱱᱟᱜ ᱠᱚᱣᱟ, ᱪᱮᱫᱟᱜ ᱥᱮ ᱱᱚᱣᱟ ᱱᱩᱠᱩᱣᱟᱜ ᱢᱟᱝ ᱠᱟᱱᱟ ᱠᱤ ᱱᱚᱰᱮ ᱡᱟᱦᱟᱸ ᱵᱚᱱ ᱵᱤᱵᱷᱟᱜᱽ ᱨᱮᱱ ᱴᱤᱢ ᱢᱮᱱᱟᱜ ᱠᱚᱣᱟ, ᱱᱚᱰᱮ ᱦᱮᱡ ᱠᱟᱛᱮ ᱠᱚ ᱨᱮᱥᱠᱤᱭᱩ ᱤᱫᱤ ᱞᱮᱠᱷᱟᱡ ᱱᱩᱠᱩᱣᱟᱜ ᱡᱟᱦᱟᱸ ᱵᱚᱛᱚᱨ ᱢᱮᱱᱟᱜᱼᱟ, ᱚᱱᱟ ᱵᱚᱛᱚᱨ ᱪᱟᱵᱟᱜᱼᱟ᱾ ᱡᱟᱢᱛᱟᱲᱟ ᱯᱷᱟᱛᱮᱯᱩᱨ ᱠᱷᱚᱱ ᱤᱧ ᱜᱮ ᱟᱥᱩ ᱴᱩᱰᱩ, ᱴᱨᱟᱭᱤᱵᱽ ᱴᱤᱵᱷᱤ᱾